ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱤᱱᱴᱟᱨᱮᱥᱴᱤᱝ ᱵᱷᱤᱰᱤᱭᱳ ᱢᱤᱫᱴᱤᱡ ᱟᱹᱜᱩ ᱠᱟᱛᱮ ᱦᱮᱡ ᱟᱠᱟᱱᱟ, ᱡᱟᱦᱟᱸ ᱠᱤ ᱟᱯᱮ ᱦᱳᱣᱟᱴᱥᱚᱯ ᱯᱮ ᱤᱭᱩᱡᱮᱜᱼᱟ᱾ ᱛᱚ ᱟᱯᱮ ᱦᱳᱣᱟᱴᱥᱚᱯ ᱯᱮ ᱤᱭᱩᱡᱮᱜᱼᱟ, ᱟᱯᱮ ᱪᱮᱫ ᱞᱮᱠᱟ ᱨᱮᱯᱮ ᱯᱮᱢᱮᱱᱴ ᱫᱟᱲᱮᱭᱟᱠᱚᱣᱟ ᱦᱚᱲ, ᱚᱱᱟ ᱤᱫᱤ ᱠᱟᱛᱮ ᱤᱧ ᱞᱟᱹᱭ ᱟᱯᱮᱭᱟ᱾ ᱡᱟᱦᱟᱸ ᱯᱮᱢᱮᱱᱴ ᱮᱫ ᱠᱚᱣᱟ ᱠᱚ ᱯᱷᱳᱱ ᱯᱮ, ᱜᱩᱜᱩᱞ ᱯᱮ, ᱯᱮᱴᱤᱮᱢ, ᱚᱱᱠᱟᱱ ᱟᱯᱞᱤᱠᱮᱥᱚᱱ ᱠᱚ ᱯᱮᱢᱮᱱᱴ ᱮᱜᱼᱟ, ᱛᱚ ᱟᱯᱮ ᱦᱳᱣᱟᱴᱥᱚᱯ ᱛᱮᱦᱚᱸ ᱟᱯᱮ ᱯᱮ ᱯᱮᱢᱮᱱᱴ ᱠᱮᱭᱟ᱾ ᱛᱚ ᱯᱷᱨᱮᱱᱰ, ᱡᱟᱦᱟᱸ ᱱᱤᱛᱚᱝ ᱰᱤᱡᱤᱴᱟᱞ ᱤᱱᱰᱤᱭᱟ ᱟᱠᱟᱱᱟ, ᱛᱚ ᱡᱟᱦᱟᱸ ᱡᱤᱱᱤᱥ ᱮᱢ ᱠᱤᱨᱤᱧᱟ ᱛᱚ ᱯᱮᱢᱮᱱᱴ ᱦᱩᱭᱩᱜ ᱠᱟᱱᱟ, ᱵᱟᱝᱠᱷᱟᱱ ᱟᱯᱮ ᱯᱷᱨᱮᱱᱰ ᱴᱷᱮᱱ ᱦᱚᱸ ᱵᱷᱮᱡᱟ ᱦᱩᱭᱩᱜ ᱠᱟᱱᱟ, ᱴᱨᱟᱱᱥᱯᱷᱟᱨ ᱦᱩᱭᱩᱜ ᱠᱟᱱᱟ ᱯᱩᱭᱥᱟᱹ᱾ ᱛᱚ ᱚᱱᱟ ᱤᱫᱤ ᱠᱟᱛᱮ ᱜᱮ ᱟᱯᱮ ᱦᱳᱣᱟᱴᱥᱚᱯ ᱡᱟᱦᱟᱸ ᱯᱮ ᱤᱭᱩᱡᱮᱜᱼᱟ, ᱛᱚ ᱱᱚᱣᱟ ᱵᱷᱤᱰᱤᱭᱳ ᱧᱮᱞ ᱯᱮ ᱮᱦᱚᱵ ᱠᱷᱚᱱᱟᱜ ᱢᱩᱪᱟᱹᱫ ᱫᱷᱟᱹᱵᱤᱡ᱾ ᱛᱚ ᱯᱮᱢᱮᱱᱴ ᱚᱯᱥᱚᱱ ᱟᱯᱮ ᱪᱮᱫ ᱞᱮᱠᱟ ᱨᱮᱯᱮ ᱟᱹᱜᱩ ᱠᱮᱭᱟ? ᱛᱚ ᱟᱯᱮ ᱱᱤᱛᱚᱝ ᱡᱟᱦᱟᱸ ᱜᱮ ᱦᱳᱣᱟᱴᱥᱚᱯ ᱯᱮ ᱤᱭᱩᱡᱮᱜᱼᱟ, ᱟᱯᱮ ᱴᱷᱮᱱ ᱯᱮᱢᱮᱱᱴ ᱚᱯᱥᱚᱱ ᱛᱤᱱᱟᱹᱜ ᱜᱟᱱ ᱮᱯ ᱨᱮ ᱵᱟᱭ ᱦᱮᱡ ᱠᱚᱜᱼᱟ, ᱛᱚ ᱛᱤᱱᱟᱹᱜ ᱜᱟᱱ ᱮᱯ ᱨᱮ ᱦᱮᱡ ᱠᱚᱜᱼᱟ, ᱛᱚ ᱟᱯᱮ ᱪᱮᱫ ᱞᱮᱠᱟ ᱯᱮᱢᱮᱱᱴ ᱚᱯᱥᱚᱱ ᱯᱮ ᱦᱮᱡ ᱦᱚᱪᱚᱭᱟ, ᱚᱱᱟ ᱤᱫᱤ ᱠᱟᱛᱮ ᱱᱚᱣᱟ ᱵᱷᱤᱰᱤᱭᱳᱧ ᱵᱮᱱᱟᱣ ᱟᱠᱟᱫ᱾ ᱫᱮᱞᱟ ᱵᱚ ᱮᱦᱚᱵ ᱠᱷᱚᱱᱟᱜ ᱢᱩᱪᱟᱹᱫ ᱧᱮᱞ ᱢᱟ, ᱛᱚᱵᱮ ᱮᱱᱟᱝ ᱟᱯᱮ ᱯᱮ ᱵᱟᱰᱟᱭ ᱫᱟᱲᱮᱭᱟᱜᱼᱟ ᱡᱮ ᱟᱯᱮ ᱪᱮᱫ ᱞᱮᱠᱟᱨᱮ ᱯᱮᱢᱮᱱᱴ ᱚᱯᱥᱚᱱ ᱦᱳᱣᱟᱴᱥᱚᱯ ᱨᱮᱯᱮ ᱟᱹᱜᱩ ᱫᱟᱲᱮᱭᱟᱜᱼᱟ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱢᱟ᱾ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱛᱚ ᱧᱮᱞ ᱯᱮ ᱦᱳᱣᱟᱴᱥᱚᱯ ᱨᱮ ᱟᱯᱮ ᱪᱮᱫ ᱞᱮᱠᱟᱨᱮ ᱯᱮᱢᱮᱱᱴ ᱚᱯᱥᱚᱱ ᱯᱮ ᱟᱹᱜᱩᱭᱟ᱾ ᱛᱚ ᱧᱮᱞ ᱢᱟ, ᱱᱚᱝᱠᱟ ᱦᱮᱡ ᱮᱱᱟ᱾ ᱮᱸᱰᱮ ᱠᱷᱚᱱ ᱛᱮ ᱱᱚᱰᱮ ᱯᱮᱭᱟ ᱴᱤᱠ ᱢᱮᱱᱟᱜᱼᱟ ᱪᱮᱛᱟᱱ ᱨᱮ, ᱡᱚᱡᱚᱢ ᱯᱟᱥᱴᱟ ᱨᱮ, ᱚᱸᱰᱮ ᱠᱞᱤᱠᱟ᱾ ᱚᱸᱰᱮ ᱠᱞᱤᱠ ᱠᱟᱛᱮ ᱧᱮᱞ ᱢᱟ, ᱱᱚᱰᱮ ᱯᱮᱢᱮᱱᱴ ᱚᱯᱥᱚᱱ ᱜᱮ ᱵᱟᱹᱪᱩᱜ ᱟᱹᱱᱤᱡ᱾ ᱛᱚ ᱱᱚᱣᱟ ᱯᱮᱢᱮᱱᱴ ᱚᱯᱥᱚᱱ ᱱᱚᱰᱮ ᱪᱮᱫ ᱞᱮᱠᱟ ᱨᱮᱯᱮ ᱟᱹᱜᱩᱭᱟ, ᱚᱱᱟᱜᱤᱧ ᱞᱟᱹᱭ ᱟᱯᱮᱭᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱛᱚ ᱱᱚᱣᱟ ᱟᱯᱮ ᱪᱮᱫ ᱞᱮᱠᱟ ᱨᱮᱯᱮ ᱯᱮᱢᱮᱱᱴ ᱚᱯᱥᱚᱱ ᱯᱮ ᱟᱹᱜᱩᱭᱟ᱾ ᱛᱚ ᱧᱮᱞ ᱢᱟ, ᱟᱨ ᱢᱤᱫᱴᱤᱡ ᱢᱳᱵᱟᱭᱤᱞ ᱱᱚᱰᱮ ᱢᱮᱱᱟᱜᱼᱟ, ᱚᱸᱰᱮ ᱧᱮᱞ ᱢᱟ, ᱦᱳᱣᱟᱴᱥᱚᱯ ᱨᱮ ᱠᱞᱤᱠ ᱮᱜ ᱟᱹᱧ᱾ ᱛᱚ ᱧᱮᱞ ᱢᱟ, ᱱᱚᱰᱮ ᱯᱮᱭᱟ ᱴᱤᱠ ᱪᱮᱛᱟᱱ ᱨᱮ ᱢᱮᱱᱟᱜᱼᱟ, ᱚᱸᱰᱮ ᱠᱞᱤᱠᱟ᱾ ᱛᱚ ᱧᱮᱞ ᱢᱟ, ᱱᱚᱰᱮ ᱯᱮᱢᱮᱱᱴ ᱚᱯᱥᱚᱱ ᱦᱮᱡ ᱟᱠᱟᱱᱟ᱾ ᱛᱚ ᱱᱚᱣᱟ ᱟᱨ ᱢᱤᱫᱴᱤᱡ ᱢᱳᱵᱟᱭᱤᱞ ᱨᱮ ᱟᱵᱚ ᱚᱱᱟ ᱦᱳᱣᱟᱴᱥᱚᱯ ᱨᱮ ᱟᱵᱚ ᱯᱮᱢᱮᱱᱴ ᱚᱯᱥᱚᱱ ᱪᱮᱫ ᱞᱮᱠᱟ ᱨᱮ ᱦᱤᱡᱩᱜᱼᱟ, ᱚᱱᱟᱜᱮ ᱞᱟᱹᱭ ᱟᱵᱚᱱᱟ᱾ ᱛᱚ ᱯᱷᱨᱮᱱᱰ, ᱚᱱᱟ ᱯᱮᱢᱮᱱᱴ ᱚᱯᱥᱚᱱ ᱜᱮ ᱟᱯᱮ ᱪᱮᱫ ᱞᱮᱠᱟ ᱨᱮᱯᱮ ᱟᱹᱜᱩ ᱠᱮᱭᱟ, ᱚᱱᱟᱜᱤᱧ ᱞᱟᱹᱭ ᱟᱯᱮ ᱠᱟᱱᱟ᱾ ᱛᱚ ᱡᱟᱦᱟᱸ ᱯᱮᱢᱮᱱᱴ ᱚᱯᱥᱚᱱ ᱦᱮᱡ ᱟᱠᱟᱱᱟ, ᱚᱱᱟ ᱢᱳᱵᱟᱭᱤᱞ ᱛᱮ ᱱᱳᱴᱤᱯᱷᱟᱭ ᱱᱩᱭ ᱱᱚᱣᱟ ᱢᱳᱵᱟᱭᱤᱞ ᱛᱮ ᱦᱤᱡᱩᱜᱼᱟ, ᱛᱚᱵᱮ ᱮᱱᱟ ᱯᱮᱢᱮᱱᱴ ᱚᱯᱥᱚᱱ ᱦᱤᱡᱩᱜᱼᱟ᱾ ᱛᱚ ᱱᱚᱰᱮ ᱚᱠᱟᱨᱮ ᱢᱮᱱᱟᱜᱼᱟ, ᱧᱮᱞᱟ ᱦᱩᱱᱟᱹᱝ᱾ ᱛᱚ ᱱᱚᱰᱮ ᱠᱞᱤᱠ ᱠᱮᱜᱼᱟ, ᱮᱸᱰᱮ ᱠᱷᱚᱱ ᱛᱮ ᱛᱚ ᱚᱸᱰᱮ ᱠᱞᱤᱠ ᱠᱮᱫ ᱛᱟᱭᱚᱢ ᱱᱚᱰᱮ ᱠᱞᱤᱠ ᱢᱮ᱾ ᱮᱸᱰᱮ ᱠᱷᱚᱱ ᱛᱮ ᱱᱚᱣᱟ ᱯᱮᱢᱮᱱᱴ ᱚᱯᱥᱚᱱ ᱦᱮᱡ ᱟᱠᱟᱱᱟ, ᱚᱱᱟᱨᱮ ᱠᱞᱤᱠ ᱢᱮ᱾ ᱛᱚ ᱱᱮᱴ ᱵᱟᱝ ᱠᱟᱱᱟ᱾ ᱛᱚ ᱱᱚᱰᱮ ᱧᱮᱞ ᱢᱮ, ᱪᱮᱫ ᱚᱞ ᱠᱟᱜᱼᱟ, ᱱᱳᱴᱤᱯᱷᱟᱭ ᱚᱯᱥᱚᱱ ᱦᱮᱡ ᱟᱠᱟᱱᱟ, ᱚᱱᱟ ᱱᱳᱴᱤᱯᱷᱟᱭ ᱨᱮ ᱠᱞᱤᱠ ᱠᱮᱜᱼᱟ᱾ ᱛᱚ ᱡᱟᱦᱟᱸᱭᱟᱜ ᱯᱮᱢᱮᱱᱴ ᱚᱯᱥᱚᱱ ᱦᱮᱡ ᱟᱠᱟᱱᱟ, ᱩᱱᱤᱭᱟᱜ ᱛᱮ ᱱᱳᱴᱤᱯᱷᱟᱭ ᱠᱞᱤᱠ ᱠᱮᱜᱼᱟ᱾ ᱛᱚ ᱱᱚᱣᱟ ᱮᱸᱰᱮ ᱠᱷᱚᱱ ᱛᱮ ᱵᱮᱠ ᱢᱮ᱾ ᱛᱚ ᱦᱮᱡ ᱮᱱᱟ᱾ ᱛᱚ ᱧᱮᱞ ᱢᱮ, ᱚᱱᱟ ᱠᱞᱤᱠ ᱢᱮ᱾ ᱠᱞᱤᱠ ᱠᱟᱛᱮ ᱱᱚᱰᱮ ᱚᱞ ᱟᱠᱟᱱᱟ ᱥᱮᱴᱚᱯ᱾ ᱛᱚ ᱚᱱᱟ ᱥᱮᱴᱚᱯ ᱨᱮ ᱠᱞᱤᱠ ᱢᱮ᱾ ᱚᱸᱰᱮ ᱠᱞᱤᱠ ᱞᱮᱠᱷᱟᱱ ᱟᱯᱥᱮᱴ ᱮᱱᱰ ᱠᱚᱱᱴᱤᱱᱤᱭᱩ ᱨᱮ ᱠᱞᱤᱠ ᱢᱮ᱾ ᱛᱚ ᱮᱸᱰᱮ ᱠᱷᱚᱱ ᱛᱮ ᱱᱚᱰᱮ ᱵᱮᱝᱠ ᱥᱤᱞᱮᱠᱴ ᱢᱮ, ᱚᱠᱟ ᱵᱮᱝᱠ ᱨᱮ ᱮᱠᱟᱣᱩᱱᱴ ᱢᱮᱱᱟᱜᱼᱟ᱾ ᱛᱚ ᱵᱷᱮᱨᱤᱯᱷᱟᱭ SMS ᱚᱸᱰᱮ ᱠᱞᱤᱠ ᱢᱮ᱾ ᱮᱸᱰᱮ ᱠᱷᱚᱱ ᱛᱮ ᱮᱞᱳ, ᱮᱞᱳ᱾ ᱛᱚ ᱧᱮᱞ ᱢᱮ, ᱵᱮᱝᱠ ᱮᱠᱟᱣᱩᱱᱴ ᱚᱴᱳᱢᱮᱴᱤᱠ ᱨᱤᱰᱟᱭᱨᱮᱠᱴ ᱠᱮᱜᱼᱟᱭ᱾ ᱛᱚ ᱚᱱᱟ ᱵᱮᱝᱠ ᱮᱠᱟᱣᱩᱱᱴ ᱨᱮ ᱥᱤᱞᱮᱠᱴ ᱞᱟᱹᱜᱤᱫ ᱛᱮ ᱟᱯᱮ ᱚᱸᱰᱮ ᱠᱞᱤᱠ ᱯᱮ, ᱥᱤᱞᱮᱠᱴ᱾ ᱛᱚ ᱥᱮᱴᱚᱯ ᱠᱚᱢᱯᱞᱤᱴ ᱦᱩᱭᱱᱟ᱾ ᱤᱱᱟᱹ ᱛᱟᱭᱚᱢ ᱰᱚᱱ ᱨᱮ ᱠᱞᱤᱠ ᱯᱮ᱾ ᱛᱚ ᱦᱩᱭᱱᱟ᱾ ᱛᱚ ᱧᱮᱞ ᱢᱮ ᱱᱤᱛᱚᱝ ᱤᱧ ᱱᱚᱰᱮ ᱠᱞᱤᱠ ᱮᱫ ᱟᱹᱧ, ᱛᱚ ᱧᱮᱞ ᱢᱮ ᱱᱚᱰᱮ ᱯᱮᱢᱮᱱᱴ ᱚᱯᱥᱚᱱ ᱦᱮᱡ ᱮᱱᱟ᱾ ᱛᱚ ᱧᱮᱞ ᱢᱮ, ᱯᱮᱢᱮᱱᱴ ᱚᱯᱥᱚᱱ ᱦᱚᱸ ᱱᱚᱰᱮ ᱦᱮᱡ ᱮᱱᱟ᱾ ᱛᱚ ᱯᱷᱨᱮᱱᱰ, ᱱᱚᱝᱠᱟ ᱠᱟᱛᱮ ᱟᱯᱮ ᱯᱮᱢᱮᱱᱴ ᱚᱯᱥᱚᱱ ᱯᱮ ᱧᱟᱢ ᱠᱮᱜᱼᱟ᱾ ᱛᱚ ᱟᱯᱮ ᱚᱠᱚᱭ ᱠᱚ ᱵᱟᱯᱮ ᱧᱟᱢ ᱟᱠᱟᱫᱼᱟ, ᱤᱧ ᱰᱤᱥᱠᱨᱤᱯᱥᱚᱱ ᱨᱮ ᱦᱳᱣᱟᱴᱥᱮᱯ ᱞᱤᱝᱠ ᱤᱧ ᱮᱢ ᱟᱠᱟᱫᱼᱟ, ᱚᱱᱟ ᱨᱮ ᱟᱯᱮ ᱠᱞᱤᱠ ᱠᱟᱛᱮ ᱤᱧ ᱯᱮ ᱢᱮᱥᱮᱡᱽ ᱫᱟᱲᱮᱭᱟᱹᱧᱟ᱾ ᱮᱸᱰᱮ ᱠᱷᱚᱱ ᱛᱮ ᱤᱧ ᱟᱯᱮ ᱱᱳᱴᱤᱯᱷᱟᱭ ᱵᱷᱮᱡᱟ ᱟᱯᱮᱭᱟ᱾ ᱮᱸᱰᱮ ᱠᱷᱚᱱ ᱛᱮ ᱟᱯᱮ ᱥᱮᱴᱚᱯ ᱠᱚᱢᱯᱞᱤᱴ ᱟᱯᱮ ᱵᱷᱤᱰᱤᱭᱳ ᱧᱮᱞ ᱠᱟᱛᱮ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱵᱷᱤᱰᱤᱭᱳ, ᱠᱚᱢᱮᱱᱴ ᱵᱚᱠᱥ ᱨᱮ ᱞᱟᱹᱭ ᱯᱮ᱾ ᱢᱟ ᱛᱚᱵᱮ ᱡᱚᱦᱟᱨ ᱜᱮ᱾ ᱟᱯᱮ ᱰᱤᱥᱠᱨᱤᱯᱥᱚᱱ ᱨᱮ ᱦᱳᱣᱟᱴᱥᱮᱯ ᱞᱤᱝᱠ ᱢᱟᱯᱮ ᱧᱟᱢ ᱜᱮᱭᱟ᱾ ᱛᱚ ᱱᱮᱠᱥᱴ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ ᱦᱳᱣᱟᱴᱥᱮᱯ ᱞᱤᱝᱠ ᱟᱯᱮ ᱪᱮᱫ ᱞᱮᱠᱟ ᱨᱮᱯᱮ ᱵᱮᱱᱟᱣᱟ ᱢᱮᱱᱛᱮ᱾ ᱛᱚ ᱟᱯᱮ ᱠᱚᱢᱮᱱᱴ ᱵᱚᱠᱥ ᱨᱮ ᱠᱚᱢᱮᱱᱴ ᱯᱮ ᱚᱠᱚᱭ ᱠᱚ ᱦᱳᱣᱟᱴᱥᱚᱯ ᱞᱤᱝᱠ ᱪᱮᱫ ᱞᱮᱠᱟ ᱨᱮᱯᱮ ᱵᱮᱱᱟᱣᱟ ᱢᱮᱱᱛᱮ ᱫᱚᱨᱠᱟᱨ᱾ ᱛᱚ ᱚᱱᱟ ᱵᱷᱤᱰᱤᱭᱳ ᱤᱧᱤᱧ ᱵᱮᱱᱟᱣᱟ ᱱᱤᱦᱟᱹᱛᱤ᱾ ᱢᱟ ᱛᱚᱵᱮ ᱡᱚᱦᱟᱨ ᱜᱮ᱾